ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱛᱳᱭᱳ ᱟᱨ ᱦᱚᱲ ᱠᱚᱲᱟ᱾ ᱢᱟ ᱛᱚᱵᱮ ᱢᱤᱫ ᱢᱚᱱᱮ ᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱟᱝ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱥᱮᱫᱟᱭ ᱡᱚᱠᱷᱮᱱ ᱢᱤᱫᱴᱟᱝ ᱦᱚᱲᱮ ᱛᱟᱦᱮᱸ ᱠᱟᱱᱟ ᱟᱨ ᱢᱤᱫᱴᱟᱝ ᱠᱚᱲᱟ ᱦᱚᱯᱚᱱᱮ ᱛᱟᱦᱮᱸ ᱠᱟᱱ ᱛᱟᱭᱟ᱾ ᱟᱨ ᱩᱱᱤ ᱜᱤᱫᱽᱨᱟᱹ ᱫᱚ ᱦᱩᱰᱤᱧ ᱜᱮ ᱛᱟᱦᱮᱸ ᱠᱟᱱ ᱨᱮ ᱮᱸᱜᱟᱛ ᱛᱮᱫ ᱫᱚᱭ ᱜᱚᱡ ᱮᱱᱟ᱾ ᱩᱱᱨᱮ ᱩᱱᱤ ᱜᱤᱫᱽᱨᱟᱹ ᱫᱚᱭ ᱴᱩᱣᱟᱹᱨ ᱮᱱᱟ, ᱟᱯᱟᱛ ᱛᱮᱫ ᱫᱚᱭ ᱨᱟᱸᱰᱟᱭᱮᱱᱟ᱾ ᱮᱱᱠᱷᱟᱱ ᱩᱱᱤ ᱦᱚᱲ ᱫᱚ ᱟᱹᱰᱤ ᱵᱷᱟᱵᱽᱱᱟ ᱨᱮ ᱯᱟᱲᱟᱣ ᱮᱱᱟ᱾ ᱠᱟᱹᱢᱤᱭᱟᱭ ᱥᱮ ᱫᱟᱠᱟ ᱩᱛᱩᱭᱟᱭ ᱥᱮ ᱜᱩᱯᱤᱭᱟᱭ ᱥᱮ ᱜᱤᱫᱽᱨᱟᱹ ᱡᱚᱛᱚᱱᱮᱭᱟ, ᱱᱚᱝᱠᱟ ᱟᱹᱰᱤ ᱢᱩᱥᱠᱤᱞ ᱠᱟᱹᱢᱤ ᱨᱮ ᱯᱟᱲᱟᱣ ᱮᱱᱟ᱾ ᱠᱷᱟᱱ ᱜᱮ ᱵᱷᱟᱵᱽᱱᱟ ᱛᱮᱭ ᱚᱥᱚᱜ ᱮᱱᱟ᱾ ᱢᱤᱫ ᱫᱤᱱ ᱫᱚ ᱟᱡ ᱦᱚᱯᱚᱱ ᱜᱤᱫᱽᱨᱟᱹᱭ ᱢᱮᱛᱟᱭ ᱠᱟᱱᱟ, "ᱤᱭᱟᱹ ᱵᱟᱹᱵᱩ, ᱤᱧ ᱦᱚᱧ ᱜᱩᱡᱩᱜ ᱜᱮᱪᱚᱝ ᱪᱮᱫ ᱪᱚᱝ, ᱮᱱᱛᱮ ᱵᱟᱝ ᱡᱩᱛ ᱢᱚᱱ ᱨᱤᱧ ᱟᱹᱭᱠᱟᱹᱣ ᱫᱟ᱾ ᱤᱭᱟᱹ ᱵᱟᱹᱵᱩ, ᱤᱧᱤᱧ ᱢᱮᱛᱟᱢ ᱠᱟᱱᱟ, ᱡᱩᱫᱤᱧ ᱜᱚᱡ ᱞᱮᱱᱠᱷᱟᱱ ᱫᱚ ᱞᱟᱹᱴᱩ ᱦᱚᱲ ᱥᱮ ᱱᱟᱯᱲᱟᱜ ᱦᱚᱲ ᱴᱷᱮᱱ ᱵᱟᱲᱮ ᱟᱢ ᱫᱚ ᱜᱩᱛᱤᱜ ᱢᱮ, ᱥᱮ ᱚᱱᱠᱟᱱ ᱦᱚᱲ ᱴᱷᱮᱱ ᱵᱟᱲᱮ ᱟᱢ ᱫᱚ ᱜᱤᱛᱤᱡ ᱢᱮ᱾" ᱚᱱᱟ ᱛᱟᱭᱚᱢ ᱠᱷᱟᱱ ᱜᱮ ᱩᱱᱤ ᱟᱯᱟᱛ ᱦᱚᱲ ᱫᱚᱭ ᱜᱚᱡ ᱮᱱᱟ᱾ ᱤᱱᱟᱹ ᱛᱟᱭᱚᱢ ᱩᱱᱤ ᱜᱤᱫᱽᱨᱟᱹ ᱫᱚᱭ ᱴᱩᱣᱟᱹᱨ ᱮᱱ ᱠᱷᱟᱱ ᱫᱚᱭ ᱟᱣᱟᱨ ᱴᱟᱯᱟᱭᱮᱱᱟ᱾ ᱟᱫᱚ ᱠᱟᱠᱟ ᱛᱮᱫ ᱛᱮᱠᱚ ᱠᱚ ᱤᱫᱤ ᱠᱮᱫᱮ ᱛᱮ ᱩᱱᱠᱩ ᱴᱷᱮᱱᱮ ᱦᱟᱨᱟ ᱡᱩᱣᱟᱹᱱ ᱮᱱᱟ ᱟᱨ ᱥᱟᱱᱟᱢ ᱛᱤᱡ ᱵᱟᱥᱛᱩ ᱥᱮ ᱛᱤᱡ ᱫᱩᱨᱤᱵ ᱫᱚ ᱩᱱᱠᱩ ᱜᱮᱠᱚ ᱤᱫᱤ ᱥᱟᱢᱴᱟᱣ ᱠᱮᱫ ᱛᱟᱭᱟ ᱟᱨ ᱡᱷᱚᱛᱚ ᱛᱤᱡ ᱫᱩᱨᱤᱵ ᱠᱚ ᱦᱟᱛᱟᱣ ᱪᱟᱵᱟ ᱠᱮᱫ ᱛᱟᱭᱟ᱾ ᱟᱨ ᱚᱸᱰᱮ ᱜᱮ ᱡᱩᱣᱟᱹᱱ ᱮᱱ ᱠᱷᱟᱱ ᱫᱚᱠᱚ ᱢᱮᱛᱟᱭ ᱠᱟᱱᱟ, "ᱤᱭᱟᱹ ᱵᱟᱹᱵᱩ, ᱚᱲᱟᱜ ᱨᱮᱦᱚᱸ ᱪᱮᱫ ᱡᱚᱢᱟᱜ ᱵᱟᱹᱱᱩᱜ ᱛᱟᱵᱚᱱᱟ, ᱫᱮ ᱵᱟᱝᱠᱷᱟᱱ ᱟᱢ ᱫᱚ ᱜᱩᱛᱤᱜ ᱛᱟᱵᱚᱱ ᱢᱮ, ᱠᱤᱥᱟᱹᱬ ᱞᱮ ᱧᱟᱢ ᱢᱟ᱾" ᱟᱫᱚ ᱩᱱᱤ ᱠᱚᱲᱟ ᱫᱚ ᱪᱮᱫ ᱦᱚᱸ ᱵᱟᱭ ᱨᱚᱲ ᱞᱮᱫᱼᱟ, ᱦᱟᱯᱮ ᱟᱠᱟᱱ ᱜᱮ ᱛᱟᱦᱮᱸᱭᱮᱱᱟ᱾ ᱢᱚᱱᱮ ᱢᱚᱱᱮ ᱛᱮ ᱵᱩᱡᱷᱟᱹᱣ ᱵᱟᱲᱟ ᱡᱚᱝ ᱠᱟᱱᱟ᱾ ᱚᱱᱮ ᱟᱯᱟᱛᱮ ᱢᱮᱛᱟᱫᱮ ᱛᱟᱦᱮᱸ ᱠᱟᱱ, ᱚᱱᱟ ᱠᱟᱛᱷᱟᱭ ᱫᱤᱥᱟᱹ ᱧᱟᱢ ᱠᱮᱫᱼᱟ᱾ ᱟᱫᱚ ᱫᱚᱥᱟᱨ ᱦᱤᱞᱳᱜ ᱠᱷᱟᱱ ᱜᱮ ᱩᱱᱠᱩ ᱠᱟᱠᱟ ᱛᱮᱠᱚ ᱴᱷᱮᱱ ᱠᱷᱚᱱ ᱦᱚᱸᱭ ᱩᱰᱩᱠ ᱮᱱᱟ ᱟᱨ ᱟᱡ ᱢᱚᱱᱮ ᱨᱮ ᱢᱮᱱ ᱠᱮᱫᱼᱟ, "ᱡᱟᱦᱟᱸᱭ ᱱᱟᱯᱲᱟᱜ ᱦᱚᱲ ᱴᱷᱮᱱ ᱜᱤᱧ ᱜᱩᱛᱤᱜᱼᱟ", ᱚᱱᱠᱟ ᱢᱮᱱ ᱠᱟᱛᱮ ᱩᱰᱩᱠ ᱪᱟᱞᱟᱜ ᱠᱟᱱᱟ᱾ ᱟᱫᱚ ᱛᱤᱱ ᱥᱟᱺᱜᱤᱧ ᱪᱚᱭ ᱥᱮᱱ ᱟᱠᱟᱱ ᱛᱟᱦᱮᱸ ᱠᱟᱱ ᱠᱷᱟᱱ ᱜᱮ ᱢᱤᱫᱴᱟᱝ ᱨᱟᱡᱽ ᱫᱚ ᱯᱟᱞᱠᱤ ᱨᱮ ᱰᱟᱦᱟᱨ ᱰᱟᱦᱟᱨ ᱛᱮᱠᱚ ᱜᱚᱜ ᱟᱹᱜᱩᱭᱮ ᱠᱟᱱᱮ ᱧᱮᱞ ᱠᱮᱫ ᱠᱚᱣᱟ᱾ ᱟᱫᱚᱭ ᱢᱮᱱ ᱠᱮᱫᱼᱟ, "ᱪᱮᱞᱮ ᱵᱷᱟᱞᱟ ᱠᱚ ᱜᱚᱜ ᱟᱹᱜᱩᱭᱮ ᱠᱟᱱᱟ?" ᱟᱫᱚᱭ ᱠᱩᱞᱤ ᱠᱮᱫ ᱠᱚᱣᱟ, "ᱦᱮᱸᱫᱟ ᱦᱳ, ᱪᱮᱞᱮ ᱯᱮ ᱜᱚᱜ ᱟᱠᱟᱫᱮᱭᱟ?" ᱟᱫᱚ ᱠᱚ ᱢᱮᱛᱟᱫᱮᱭᱟ, "ᱨᱟᱡᱟ ᱞᱮ ᱜᱚᱜ ᱟᱠᱟᱫᱮᱭᱟ᱾" ᱮᱱᱠᱟ ᱢᱮᱱ ᱠᱟᱛᱮ ᱠᱚ ᱩᱱᱠᱩ ᱫᱚᱠᱚ ᱯᱟᱨᱚᱢᱮᱱᱟ᱾ ᱟᱨ ᱩᱱᱤ ᱠᱚᱲᱟᱭ ᱢᱮᱱ ᱠᱮᱫᱼᱟ, "ᱱᱩᱭ ᱠᱟᱱ ᱜᱮᱭᱟᱭ ᱞᱟᱹᱴᱩ ᱦᱚᱲ ᱫᱚ, ᱛᱚᱵᱮ ᱪᱮᱫᱟᱜ ᱵᱟᱝᱠᱷᱟᱱ ᱠᱚ ᱜᱚᱜ ᱟᱠᱟᱫᱮᱭᱟ?" ᱢᱚᱱᱮ ᱜᱚᱴᱟ ᱠᱮᱫᱟ, "ᱱᱩᱭ ᱴᱷᱮᱱ ᱜᱤᱧ ᱛᱟᱦᱮᱱᱟ, ᱡᱟᱦᱟᱸ ᱨᱮᱜᱮ ᱱᱩᱭ ᱪᱟᱞᱟᱜ ᱚᱱᱛᱮ ᱜᱮ ᱤᱧ ᱦᱚᱧ ᱪᱟᱞᱟᱜᱼᱟ᱾" ᱟᱫᱚ ᱚᱱᱠᱟ ᱢᱮᱱ ᱠᱟᱛᱮ ᱩᱱᱤ ᱜᱮ ᱯᱟᱸᱡᱟ ᱠᱮᱫᱮᱭᱟᱭ᱾ ᱩᱱᱠᱩ ᱛᱟᱭᱚᱢ ᱛᱟᱭᱚᱢ ᱛᱮᱜᱮ ᱪᱟᱞᱟᱜ ᱠᱟᱱᱟ᱾ ᱟᱫᱚ ᱛᱤᱱ ᱥᱟᱺᱜᱤᱧ ᱪᱚᱭ ᱯᱟᱸᱡᱟ ᱤᱫᱤ ᱠᱮᱫ ᱠᱚᱣᱟ, ᱠᱷᱟᱱ ᱜᱮ ᱩᱱᱠᱩ ᱜᱚᱜᱚᱜ ᱠᱚ ᱞᱟᱦᱟᱨᱮ ᱢᱤᱫᱴᱟᱝ ᱛᱳᱭᱳ ᱟᱹᱰᱭᱟᱹ ᱫᱚᱭ ᱯᱟᱨᱚᱢ ᱜᱚᱫ ᱮᱱᱟ᱾ ᱟᱨ ᱩᱱᱤ ᱨᱟᱡᱽ ᱫᱚ ᱩᱱᱤ ᱛᱳᱭᱳ ᱧᱮᱞ ᱠᱮᱫᱮ ᱠᱷᱟᱱ ᱜᱚᱜᱚᱜ ᱠᱚ ᱥᱮ ᱠᱟᱦᱟᱲ ᱠᱚᱫᱚᱭ ᱢᱮᱛᱟᱫ ᱠᱚᱣᱟ, "ᱢᱟᱥᱮ ᱢᱤᱫ ᱜᱷᱟᱹᱲᱤ ᱫᱚᱦᱚ ᱧᱚᱜᱤᱧ ᱯᱮ᱾" ᱩᱱᱨᱮ ᱥᱟᱹᱨᱤᱜᱮ ᱠᱚ ᱫᱚᱦᱚ ᱠᱮᱫᱮᱭᱟ᱾ ᱩᱱᱤ ᱨᱟᱡᱽ ᱫᱚ ᱯᱟᱞᱠᱤ ᱥᱮ ᱠᱷᱩᱲᱠᱩᱲᱤ ᱠᱷᱚᱱᱮ ᱚᱰᱚᱠ ᱮᱱᱛᱮ ᱩᱱᱤ ᱛᱳᱭᱳ ᱟᱹᱰᱭᱟᱹ ᱫᱚᱭ ᱰᱚᱵᱚᱜ ᱟᱫᱮᱭᱟ᱾ ᱟᱫᱚ ᱚᱱᱟ ᱰᱚᱵᱚᱜ ᱧᱮᱞᱛᱮ ᱩᱱᱤ ᱠᱚᱲᱟ ᱫᱚ ᱢᱚᱱᱮ ᱢᱚᱱᱮ ᱛᱮ ᱢᱮᱱ ᱡᱚᱝ ᱠᱟᱱᱟ, "ᱟᱭᱳ, ᱱᱩᱭ ᱢᱟᱨᱟᱝ ᱦᱚᱲ ᱢᱮᱱ ᱠᱟᱛᱮᱧ ᱯᱟᱸᱡᱟ ᱟᱹᱜᱩᱭᱮ ᱠᱟᱱᱟ, ᱟᱨ ᱱᱩᱭ ᱫᱚ ᱩᱱᱤ ᱛᱳᱭᱳ ᱰᱚᱵᱚᱜ ᱟᱭ ᱠᱟᱱᱟ, ᱛᱚᱵᱮ ᱱᱩᱭ ᱠᱷᱚᱱ ᱫᱚ ᱩᱱᱤ ᱜᱮ ᱢᱟᱨᱟᱝᱟ, ᱚᱱᱟᱛᱮ ᱰᱚᱵᱚᱜ ᱟᱫᱮᱭᱟᱭ᱾ ᱟᱡ ᱠᱷᱚᱱ ᱦᱩᱰᱤᱧ ᱜᱮ ᱡᱩᱫᱤ ᱛᱟᱦᱮᱱ ᱠᱷᱟᱱ, ᱛᱟᱦᱞᱮ ᱚᱦᱚᱭ ᱰᱚᱵᱚᱜ ᱠᱮᱭᱟ᱾" ᱚᱱᱟ ᱠᱚᱭ ᱵᱩᱡᱽ ᱵᱟᱲᱟ ᱠᱮᱫ ᱛᱮ ᱢᱮᱱ ᱠᱮᱫᱼᱟ, "ᱵᱟᱝᱟ, ᱤᱧ ᱫᱚ ᱞᱟᱹᱴᱩ ᱦᱚᱲᱤᱧ ᱯᱟᱸᱡᱟᱭᱮᱭᱟ᱾" ᱟᱫᱚ ᱚᱱᱠᱟ ᱢᱮᱱ ᱠᱟᱛᱮ ᱩᱱᱤ ᱛᱳᱭᱳ ᱟᱹᱰᱭᱟᱹ ᱜᱮ ᱯᱟᱸᱡᱟ ᱠᱮᱫᱮᱭᱟᱭ᱾ ᱯᱟᱸᱡᱟᱭ ᱯᱟᱸᱡᱟ ᱠᱮᱫᱮᱭᱟ ᱥᱮ ᱡᱟᱦᱟᱸ ᱢᱟᱱ ᱛᱟᱦᱟᱸᱭ ᱯᱟᱸᱡᱟ ᱠᱮᱫᱮᱭᱟ, ᱟᱨ ᱩᱱᱤ ᱛᱳᱭᱳ ᱫᱚ ᱜᱷᱟᱹᱲᱤ ᱜᱷᱟᱹᱲᱤ ᱜᱮ ᱵᱮᱸᱜᱮᱫ ᱨᱩᱣᱟᱹᱲᱮᱫᱼᱟ᱾ ᱟᱨ ᱥᱮ ᱩᱱᱤ ᱦᱚᱲ ᱫᱚ ᱵᱟᱝᱜᱮ ᱵᱟᱹᱜᱤᱭᱟᱭ ᱠᱟᱱᱟ᱾ ᱠᱷᱟᱱ ᱜᱮ ᱚᱠᱟ ᱴᱷᱮᱱ ᱫᱚ ᱩᱱᱤ ᱛᱳᱭᱳ ᱫᱚᱭ ᱫᱟᱹᱲ ᱧᱚᱜᱟ, ᱠᱷᱟᱱ ᱜᱮ ᱩᱱᱤ ᱠᱚᱲᱟ ᱦᱚᱸᱭ ᱫᱟᱹᱲ ᱤᱫᱤᱭᱟ ᱟᱨ ᱮ ᱧᱮᱞ ᱟᱫ ᱠᱮᱫᱮᱭᱟ᱾ ᱢᱮᱱᱠᱷᱟᱱ ᱟᱢᱯᱟ ᱚᱢᱯᱚᱭ ᱧᱤᱨ ᱪᱟᱞᱟᱜᱼᱟ᱾ ᱠᱷᱟᱱ ᱜᱮ ᱩᱱᱤ ᱛᱳᱭᱳ ᱫᱚᱭ ᱵᱩᱡᱷᱟᱹᱣ ᱠᱮᱫᱼᱟ, ᱱᱩᱭ ᱦᱚᱲ ᱫᱚ ᱪᱮᱫ ᱪᱚᱝ ᱤᱧ ᱛᱩᱞᱩᱡ ᱜᱟᱞᱢᱟᱨᱟᱣ ᱢᱮᱱᱟᱜ ᱛᱟᱭᱟ᱾ ᱩᱱᱨᱮ ᱟᱫᱚᱭ ᱛᱟᱺᱜᱤ ᱠᱮᱫᱮᱭᱟ᱾ ᱟᱫᱚᱭ ᱢᱮᱛᱟᱭ ᱠᱟᱱᱟ, "ᱦᱮᱸᱫᱟ ᱵᱮᱴᱟ, ᱚᱠᱟᱛᱮᱢ ᱪᱟᱞᱟᱜᱼᱟ? ᱮᱱᱟᱝ ᱠᱷᱚᱱᱤᱧ ᱧᱮᱞᱮᱫ ᱢᱮᱭᱟ, ᱤᱧ ᱛᱟᱭᱱᱚᱢ ᱛᱟᱭᱱᱚᱢ ᱛᱮᱢ ᱦᱤᱡᱩᱜ ᱠᱟᱱᱟ᱾" ᱟᱫᱚ ᱩᱱᱤ ᱠᱚᱲᱟᱭ ᱢᱮᱱ ᱠᱮᱫᱟ, "ᱟᱢ ᱴᱷᱮᱱ ᱜᱮ ᱵᱟᱵᱟᱧ ᱪᱟᱞᱟᱜ ᱠᱟᱱᱟ, ᱮᱱᱛᱮᱧ ᱵᱟᱰᱟᱭᱟ ᱫᱷᱟᱹᱨᱛᱤ ᱨᱮᱫᱚ ᱟᱢ ᱠᱟᱱ ᱜᱮᱭᱟᱢ ᱢᱟᱹᱞᱤᱠ ᱫᱚ, ᱟᱢ ᱴᱷᱮᱱ ᱜᱮ ᱤᱧ ᱫᱚ ᱜᱩᱛᱤᱧ ᱛᱟᱦᱮᱱᱟ᱾ ᱮᱱᱛᱮ ᱦᱩᱰᱤᱧ ᱦᱩᱰᱤᱧ ᱤᱧ ᱛᱟᱦᱮᱸ ᱠᱟᱱ ᱨᱮ ᱤᱧ ᱟᱭᱳ ᱫᱚᱭ ᱜᱚᱡ ᱮᱱᱟ᱾ ᱩᱱᱨᱮ ᱤᱧ ᱵᱟᱵᱟ ᱫᱚᱭ ᱢᱮᱛᱟᱫᱤᱧᱟ, 'ᱤᱭᱟᱹ ᱵᱟᱹᱵᱩ, ᱤᱧᱤᱧ ᱜᱚᱡ ᱛᱟᱭᱚᱢ ᱠᱷᱚᱱ ᱫᱚ ᱦᱟᱯᱮᱱ ᱟᱢ ᱫᱚ ᱞᱟᱹᱴᱩ ᱦᱚᱲ ᱥᱮ ᱢᱟᱨᱟᱝ ᱦᱚᱲ ᱴᱷᱮᱱ ᱵᱟᱲᱮ ᱜᱩᱛᱤᱜ ᱢᱮ ᱟᱨ ᱚᱱᱠᱟᱱ ᱦᱚᱲ ᱴᱷᱮᱱ ᱵᱟᱲᱮ ᱜᱤᱛᱤᱡ ᱢᱮ᱾ ᱚᱱᱟᱛᱮ ᱵᱟᱵᱟ, ᱤᱧ ᱫᱚ ᱟᱢᱜᱤᱧ ᱯᱟᱸᱡᱟ ᱟᱹᱜᱩᱭᱮᱫ ᱢᱮᱭᱟ, ᱟᱢ ᱴᱷᱮᱱ ᱛᱟᱦᱮᱱᱟ ᱢᱮᱱᱛᱮ᱾'" ᱟᱫᱚ ᱩᱱᱤ ᱛᱳᱭᱳᱭ ᱢᱮᱱ ᱠᱮᱫᱟ, "ᱪᱤᱠᱟᱹᱛᱮ ᱟᱢ ᱫᱚᱢ ᱵᱟᱰᱟᱭ ᱠᱤᱫᱤᱧᱟ ᱤᱧ ᱫᱩᱧ ᱢᱟᱨᱟᱝ ᱜᱮᱭᱟ ᱢᱮᱱᱛᱮ?" ᱟᱫᱚ ᱩᱱᱨᱮ ᱢᱮᱱ ᱠᱮᱫᱟ, "ᱤᱧ ᱫᱚ ᱱᱚᱛᱮ ᱜᱮ ᱢᱟᱨᱟᱝ ᱦᱚᱲ ᱴᱷᱮᱱ ᱜᱩᱛᱤᱜᱼᱟ ᱢᱮᱱᱛᱮ ᱚᱲᱟᱜ ᱠᱷᱚᱱᱤᱧ ᱩᱰᱩᱠ ᱦᱤᱡᱩᱜ ᱠᱟᱱ ᱛᱟᱦᱮᱸ ᱠᱟᱱᱟ᱾ ᱟᱫᱚ ᱩᱱᱨᱤᱧ ᱧᱮᱞ ᱠᱮᱫᱮᱭᱟ ᱢᱤᱫᱴᱟᱝ ᱨᱟᱡᱽ ᱫᱚ ᱠᱷᱩᱲᱠᱩᱲᱤ ᱛᱮᱠᱚ ᱜᱚᱜ ᱤᱫᱤᱭᱮ ᱠᱟᱱ᱾ ᱟᱫᱚ ᱩᱱᱨᱤᱧ ᱢᱮᱱ ᱠᱮᱫᱟ, ᱱᱩᱭ ᱠᱟᱱ ᱜᱮᱭᱟᱭ ᱡᱟᱹᱱᱤᱡ ᱞᱟᱹᱴᱩ ᱦᱚᱲ ᱫᱚ᱾ ᱟᱫᱚ ᱚᱱᱠᱟ ᱢᱮᱱ ᱠᱟᱛᱮ ᱤᱧ ᱫᱚ ᱩᱱᱤ ᱴᱷᱮᱱ ᱜᱮ ᱜᱩᱛᱤᱜᱼᱟ ᱢᱮᱱᱛᱮ ᱩᱱᱤᱜᱤᱧ ᱯᱟᱸᱡᱟ ᱟᱹᱜᱩᱭᱮ ᱠᱟᱱ ᱛᱟᱦᱮᱸ ᱠᱟᱱᱟ᱾ ᱩᱱ ᱡᱚᱠᱷᱮᱱ ᱜᱮ ᱟᱢ ᱫᱚ ᱩᱱᱤ ᱞᱟᱦᱟᱨᱮᱢ ᱯᱟᱨᱚᱢ ᱜᱚᱫ ᱮᱱᱟ᱾ ᱟᱫᱚ ᱟᱢ ᱧᱮᱞᱛᱮ ᱩᱱᱤ ᱨᱟᱡᱽ ᱫᱚ ᱠᱷᱩᱲᱠᱩᱲᱤ ᱠᱷᱚᱱᱮ ᱟᱬᱜᱚᱭᱮᱱᱛᱮ ᱟᱢᱮ ᱰᱚᱵᱚᱜ ᱟᱫ ᱢᱮᱭᱟ ᱟᱨᱮ ᱢᱮᱱ ᱠᱮᱫᱟ, ᱤᱧ ᱠᱷᱚᱱ ᱫᱚ ᱩᱱᱤᱜᱮ ᱢᱟᱨᱟᱝᱟ᱾ ᱟᱫᱚ ᱚᱱᱟ ᱟᱸᱡᱚᱢ ᱠᱟᱛᱮ ᱤᱧ ᱫᱚ ᱢᱚᱱ ᱨᱤᱧ ᱵᱩᱡᱷᱟᱹᱣ ᱠᱮᱫᱟ, ᱛᱚᱵᱮ ᱫᱷᱟᱹᱨᱛᱤ ᱢᱚᱛ ᱨᱮᱫᱚ ᱩᱱᱤᱜᱮ ᱢᱟᱨᱟᱝᱟ ᱢᱮᱱᱛᱮ᱾ ᱚᱱᱠᱟ ᱵᱩᱡᱷᱟᱹᱣ ᱠᱟᱛᱮ ᱤᱧ ᱫᱚ ᱟᱢᱜᱤᱧ ᱯᱟᱸᱡᱟ ᱟᱹᱜᱩᱭᱮᱫ ᱢᱮᱭᱟ, ᱟᱢ ᱴᱷᱮᱱ ᱜᱮ ᱜᱩᱛᱤᱧ ᱛᱟᱦᱮᱱᱟ ᱢᱮᱱᱛᱮ᱾ ᱟᱫᱚ ᱩᱱᱤ ᱛᱳᱭᱳ ᱟᱺᱰᱤᱭ ᱢᱮᱱ ᱠᱮᱫᱟ, ᱦᱮᱸᱫᱟ ᱵᱟᱪᱷᱟ, ᱤᱧ ᱢᱟ ᱪᱟᱥᱵᱟᱥ ᱦᱚᱸ ᱵᱟᱹᱱᱩᱜ ᱛᱤᱧ, ᱪᱮᱫ ᱨᱤᱧ ᱠᱟᱹᱢᱤ ᱦᱚᱪᱚ ᱢᱮᱭᱟ? ᱤᱭᱟᱹ ᱵᱟᱪᱷᱟ, ᱢᱟ ᱨᱩᱣᱟᱹᱲ ᱡᱚᱝ ᱢᱮ, ᱤᱧ ᱫᱚ ᱜᱩᱛᱤ ᱚᱦᱚᱧ ᱫᱚᱦᱚ ᱫᱟᱲᱮ ᱠᱮᱢᱟ᱾ ᱟᱫᱚ ᱩᱱᱤ ᱠᱚᱲᱟ ᱫᱚ ᱪᱮᱫ ᱦᱚᱸ ᱵᱟᱭ ᱢᱮᱱ ᱞᱮᱫᱼᱟ᱾ ᱠᱷᱟᱱ ᱜᱮ ᱩᱱᱤ ᱛᱳᱭᱳ ᱫᱚᱭ ᱪᱟᱞᱟᱣ ᱮᱱᱟ᱾ ᱩᱱᱨᱮ ᱩᱱᱤ ᱠᱚᱲᱟ ᱦᱚᱸᱭ ᱯᱟᱸᱡᱟ ᱤᱫᱤ ᱠᱮᱫᱮᱭᱟ᱾ ᱩᱱᱤ ᱛᱳᱭᱳ ᱫᱚ ᱢᱤᱫᱴᱟᱝ ᱫᱟᱸᱫᱮᱨ ᱨᱮ ᱵᱚᱞᱚᱭᱮᱱᱟ᱾ ᱩᱱᱤ ᱠᱚᱲᱟ ᱦᱚᱸ ᱚᱱᱟ ᱫᱟᱸᱫᱮᱨ ᱴᱷᱮᱱᱮ ᱥᱮᱱ ᱠᱟᱛᱮ ᱫᱩᱲᱩᱵ ᱮᱱᱟ᱾ ᱟᱫᱚ ᱚᱸᱰᱮ ᱜᱮ ᱟᱹᱰᱤ ᱦᱟᱹᱵᱤᱡ ᱮ ᱫᱩᱲᱩᱵ ᱟᱠᱟᱱ ᱜᱮᱭᱟ᱾ ᱟᱨ ᱩᱱᱤ ᱛᱳᱭᱳ ᱫᱚ ᱜᱷᱟᱹᱲᱤ ᱜᱷᱟᱹᱲᱤ ᱜᱮ ᱵᱮᱸᱜᱮᱫ ᱟᱭ ᱠᱟᱱ ᱜᱮᱭᱟ᱾ ᱟᱫᱚ ᱟᱹᱰᱤ ᱦᱟᱹᱵᱤᱡ ᱮ ᱫᱩᱲᱩᱵ ᱮᱱ ᱠᱷᱟᱱ ᱮᱸᱜᱟ ᱛᱳᱭᱳ ᱫᱚᱭ ᱢᱮᱱ ᱠᱮᱫᱼᱟ, ᱱᱩᱭ ᱦᱚᱲ ᱫᱚ ᱪᱮᱫ ᱞᱟᱹᱜᱤᱫ ᱱᱚᱰᱮ ᱫᱚᱭ ᱫᱩᱲᱩᱵ ᱟᱠᱟᱱᱟ? ᱮᱱᱟᱝ ᱠᱷᱚᱱᱮ ᱫᱩᱲᱩᱵ ᱟᱠᱟᱱ ᱫᱚ, ᱥᱮ ᱟᱞᱟᱝ ᱜᱚᱡ ᱞᱟᱝ ᱞᱟᱹᱜᱤᱫ ᱜᱮ ᱫᱩᱲᱩᱵ ᱟᱠᱟᱱᱟ, ᱥᱮ ᱟᱢ ᱜᱮ ᱪᱮᱫ ᱮᱢ ᱢᱮᱱ ᱟᱠᱟᱫᱮᱭᱟ? ᱟᱫᱚ ᱟᱺᱰᱤᱭᱟᱹᱭ ᱢᱮᱱ ᱠᱮᱫᱟ, ᱵᱟᱹᱧ ᱵᱟᱰᱟᱭ ᱠᱟᱱᱟ᱾ ᱟᱫᱚᱭ ᱢᱮᱛᱟᱫᱮᱭᱟ, ᱪᱤᱠᱟᱹᱛᱮ ᱮᱸᱰᱮᱠᱷᱟᱱ ᱟᱢ ᱫᱚᱭ ᱯᱟᱸᱡᱟ ᱟᱹᱜᱩ ᱟᱠᱟᱫ ᱢᱮᱭᱟ? ᱩᱱᱨᱮ ᱢᱮᱱ ᱠᱮᱫᱟ, ᱦᱮᱸ, ᱩᱱᱤ ᱛᱩᱞᱩᱡ ᱛᱷᱚᱲᱟ ᱛᱷᱩᱲᱤ ᱫᱚ ᱠᱟᱛᱷᱟ ᱢᱮᱱᱟᱜᱼᱟ᱾ ᱟᱫᱚᱭ ᱢᱮᱱ ᱠᱮᱫᱟ, ᱪᱮᱫ ᱠᱟᱛᱷᱟ ᱠᱟᱱᱟ? ᱢᱟ ᱞᱟᱹᱭᱟᱹᱧ ᱢᱮ᱾ ᱟᱫᱚ ᱩᱱᱨᱮ ᱢᱮᱱ ᱠᱮᱫᱟ, ᱱᱩᱭ ᱫᱚᱭ ᱴᱩᱣᱟᱹᱨ ᱜᱤᱫᱽᱨᱟᱹ ᱠᱟᱱᱟ᱾ ᱟᱫᱚ ᱟᱞᱟᱝ ᱴᱷᱮᱱ ᱜᱩᱛᱤ ᱛᱟᱦᱮᱱ ᱢᱮᱱᱛᱮ ᱯᱟᱸᱡᱟ ᱟᱹᱜᱩ ᱟᱠᱟᱫᱤᱧᱟ᱾ ᱢᱮᱱᱮᱫ ᱟᱭ, ᱵᱟᱝᱢᱟ ᱫᱷᱟᱹᱨᱛᱤ ᱢᱚᱛ ᱨᱮᱫᱚ ᱛᱳᱭᱳ ᱜᱮᱠᱚ ᱢᱟᱨᱟᱝᱟ, ᱛᱳᱭᱳ ᱠᱷᱚᱱ ᱫᱚ ᱪᱮᱞᱮ ᱜᱮ ᱵᱟᱠᱚ ᱢᱟᱨᱟᱝᱟ᱾ ᱚᱱᱟᱛᱮ ᱩᱱᱤ ᱫᱚ ᱢᱟᱨᱟᱝ ᱦᱚᱲ ᱴᱷᱮᱱ ᱜᱮ ᱜᱩᱛᱤᱜ ᱮ ᱢᱮᱱᱮᱫ ᱛᱮ ᱤᱧ ᱫᱚᱭ ᱯᱟᱸᱡᱟ ᱟᱹᱜᱩ ᱟᱠᱟᱫᱤᱧᱟ᱾ ᱟᱫᱚ ᱮᱸᱜᱟᱭ ᱢᱮᱱ ᱠᱮᱫᱟ, ᱪᱤᱠᱟᱹᱛᱮᱢ ᱵᱟᱰᱟᱭ ᱠᱮᱫᱼᱟ ᱫᱷᱟᱹᱨᱛᱤ ᱨᱮᱫᱚ ᱛᱳᱭᱳ ᱜᱮᱠᱚ ᱢᱟᱨᱟᱝᱟ ᱢᱮᱱᱛᱮ ᱫᱚ? ᱟᱫᱚ ᱟᱺᱰᱤᱭᱟᱹᱭ ᱢᱮᱱ ᱠᱮᱫᱟ, ᱚᱠᱟ ᱫᱤᱥᱚᱢ ᱨᱮᱱ ᱨᱟᱡᱽ ᱪᱚᱝ ᱯᱟᱞᱠᱤ ᱛᱮᱠᱚ ᱜᱚᱜ ᱤᱫᱤᱭᱮ ᱠᱟᱱ ᱛᱟᱦᱮᱸ ᱠᱟᱱᱟ᱾ ᱩᱱᱨᱮ ᱤᱧ ᱫᱚ ᱩᱱᱠᱩ ᱞᱟᱦᱟᱨᱤᱧ ᱯᱟᱨᱚᱢᱮᱱᱟ ᱟᱨ ᱨᱟᱡᱽ ᱫᱚ ᱤᱧᱮ ᱧᱮᱞ ᱠᱤᱫᱤᱧ ᱠᱷᱟᱱ ᱫᱚ ᱩᱱᱠᱩ ᱯᱟᱞᱠᱤ ᱠᱚ ᱜᱚᱜ ᱠᱚᱭ ᱢᱮᱛᱟᱫ ᱠᱚᱣᱟ, ᱢᱟᱥᱮ ᱢᱤᱫ ᱜᱷᱟᱹᱲᱤ ᱫᱚᱦᱚ ᱞᱤᱧ ᱯᱮ᱾ ᱟᱫᱚ ᱠᱚ ᱫᱚᱦᱚ ᱠᱮᱫᱮ ᱛᱮ ᱯᱟᱞᱠᱤ ᱠᱷᱚᱱᱮ ᱩᱰᱩᱠᱮᱱ ᱛᱮ ᱤᱧᱮ ᱰᱚᱵᱚᱜ ᱟᱹᱫᱤᱧᱟ᱾ ᱩᱱ ᱡᱚᱠᱷᱮᱱ ᱱᱩᱭ ᱜᱤᱫᱽᱨᱟᱹ ᱫᱚ ᱩᱱᱠᱩ ᱛᱟᱭᱚᱢ ᱛᱟᱭᱚᱢ ᱛᱮ ᱦᱤᱡᱩᱜ ᱠᱟᱱ ᱛᱟᱦᱮᱸ ᱠᱟᱱᱟ᱾ ᱩᱱᱤ ᱜᱮ ᱢᱟᱨᱟᱝ ᱦᱚᱲ ᱵᱩᱡᱷᱟᱹᱣ ᱠᱟᱛᱮ ᱟᱨ ᱩᱱᱤ ᱴᱷᱮᱱ ᱜᱮ ᱜᱩᱛᱤᱜᱼᱟ ᱢᱮᱱᱛᱮ ᱢᱮᱱ ᱡᱚᱝ ᱠᱟᱱ ᱛᱟᱦᱮᱸ ᱠᱟᱱᱟ᱾ ᱟᱨ ᱩᱱᱤ ᱨᱟᱡᱽ ᱫᱚ ᱤᱧᱮ ᱰᱚᱵᱚᱜ ᱟᱹᱫᱤᱧ ᱧᱮᱞ ᱠᱮᱫᱮ ᱠᱷᱟᱱ ᱫᱚᱭ ᱢᱮᱱ ᱠᱮᱫᱼᱟ, ᱨᱟᱡᱽ ᱠᱷᱚᱱ ᱫᱚ ᱛᱚᱵᱮ ᱩᱱᱤ ᱜᱮ ᱢᱟᱨᱟᱝᱟ, ᱵᱟᱝᱠᱷᱟᱱ ᱪᱮᱫᱟᱜ ᱰᱚᱵᱚᱜ ᱟᱭ ᱠᱟᱱᱟ? ᱩᱱᱨᱮ ᱢᱚᱱᱮᱨᱮ ᱢᱮᱱ ᱡᱚᱝ ᱠᱟᱱᱟ, ᱤᱧ ᱫᱚ ᱱᱩᱭ ᱴᱷᱮᱱ ᱜᱤᱧ ᱜᱩᱛᱤᱜᱼᱟ᱾ ᱚᱱᱟ ᱢᱮᱱ ᱠᱟᱛᱮ ᱚᱸᱰᱮ ᱠᱷᱚᱱ ᱜᱮ ᱱᱩᱭ ᱵᱟᱹᱯᱩᱲᱤᱡ ᱜᱤᱫᱽᱨᱟᱹ ᱫᱚᱭ ᱯᱟᱸᱡᱟ ᱟᱹᱜᱩ ᱟᱠᱟᱫᱤᱧᱟ᱾ ᱦᱚᱨ ᱨᱮ ᱢᱤᱫ ᱫᱷᱟᱣ ᱫᱚᱧ ᱜᱟᱞᱢᱟᱨᱟᱣ ᱟᱫᱮᱭᱟ, ᱢᱮᱛᱟᱭ ᱠᱟᱹᱱᱟᱹᱧ, ᱵᱟᱹᱵᱩ, ᱤᱧ ᱫᱚ ᱪᱟᱥᱵᱟᱥ ᱦᱚᱸ ᱵᱟᱹᱱᱩᱜ ᱛᱤᱧᱟ, ᱪᱮᱫ ᱨᱤᱧ ᱠᱟᱹᱢᱤ ᱦᱚᱪᱚ ᱢᱮᱛᱮ ᱤᱧ ᱫᱚ ᱜᱩᱛᱤᱧ ᱫᱚᱦᱚ ᱢᱮᱭᱟ? ᱢᱟ ᱡᱟᱦᱟᱸᱭ ᱠᱤᱥᱟᱹᱬ ᱵᱟᱲᱮ ᱧᱮᱞ ᱠᱚᱢ᱾ ᱟᱫᱚ ᱩᱱᱨᱮ ᱪᱮᱫ ᱦᱚᱸ ᱵᱟᱭ ᱨᱚᱲ ᱨᱩᱣᱟᱹᱲ ᱟᱠᱟᱫᱤᱧᱟ᱾ ᱠᱷᱟᱱ ᱜᱤᱧ ᱵᱟᱹᱜᱤᱭᱟᱫᱮᱭᱟ ᱟᱨ ᱟᱹᱰᱤ ᱟᱸᱴᱤᱧ ᱫᱟᱹᱲ ᱠᱮᱫᱼᱟ᱾ ᱢᱮᱱᱠᱷᱟᱱ ᱱᱩᱭ ᱫᱚᱭ ᱯᱟᱸᱡᱟᱭ ᱯᱟᱸᱡᱟ ᱠᱤᱫᱤᱧ ᱛᱮ ᱱᱚᱜᱼᱚᱭ ᱟᱞᱟᱝ ᱚᱲᱟᱜ ᱦᱟᱹᱵᱤᱡ ᱮ ᱯᱟᱸᱡᱟ ᱟᱹᱜᱩ ᱟᱠᱟᱫᱤᱧᱟ᱾ ᱟᱫᱚ ᱫᱮ ᱵᱷᱟᱞᱟ, ᱱᱩᱭ ᱜᱤᱫᱽᱨᱟᱹ ᱫᱚ ᱟᱹᱰᱤ ᱟᱥᱢᱚᱱ ᱠᱟᱛᱮ ᱦᱮᱡ ᱮᱱ ᱫᱚ᱾ ᱟᱫᱚ ᱪᱮᱫ ᱞᱟᱝ ᱢᱮᱛᱟᱭᱟ? ᱪᱮᱫ ᱠᱟᱹᱢᱤ ᱨᱮᱞᱟᱝ ᱫᱚᱦᱚᱭᱮᱭᱟ ᱥᱮ ᱪᱮᱫ ᱞᱟᱝ ᱢᱮᱛᱟᱭᱟ?" ᱠᱷᱟᱱ ᱜᱮ ᱛᱳᱭᱳ ᱮᱸᱜᱟ ᱫᱚ ᱚᱱᱟ ᱠᱟᱛᱷᱟ ᱟᱸᱡᱚᱢ ᱯᱩᱨᱟᱹᱣ ᱠᱮᱫ ᱛᱟᱭ ᱠᱷᱟᱱ ᱫᱚᱭ ᱚᱰᱚᱠ ᱮᱱᱛᱮ ᱠᱩᱞᱤᱭᱮ ᱠᱟᱱᱟ, "ᱦᱮᱸᱫᱟ ᱵᱟᱹᱵᱩ, ᱪᱮᱫ ᱢᱮᱱ ᱠᱟᱛᱮ ᱱᱩᱭ ᱫᱚᱢ ᱯᱟᱸᱡᱟ ᱟᱹᱜᱩ ᱟᱠᱟᱫᱮᱭᱟ ᱥᱮ ᱪᱮᱫ ᱞᱟᱜᱟᱫᱮᱢ ᱦᱮᱡ ᱟᱠᱟᱱᱟ?" ᱟᱫᱚᱭ ᱢᱮᱱ ᱠᱮᱫᱟ, "ᱟᱵᱮᱱ ᱴᱷᱮᱱ ᱜᱮ ᱜᱩᱛᱤᱜᱼᱟ ᱢᱮᱱᱛᱤᱧ ᱦᱮᱡ ᱟᱠᱟᱱᱟ᱾" ᱟᱫᱚᱭ ᱢᱮᱛᱟᱫᱮᱭᱟ, "ᱟᱹᱞᱤᱧ ᱴᱷᱮᱱ ᱫᱚ ᱠᱟᱹᱢᱤ ᱵᱟᱹᱱᱩᱜ ᱟᱱ, ᱪᱮᱫ ᱞᱤᱧ ᱠᱟᱹᱢᱤ ᱦᱚᱪᱚ ᱢᱮᱭᱟ?" ᱟᱫᱚᱭ ᱢᱮᱱ ᱠᱮᱫᱟ, "ᱡᱟᱦᱟᱱᱟᱜ ᱜᱮᱵᱮᱱ ᱠᱟᱹᱢᱤ ᱦᱚᱪᱚᱧ, ᱚᱱᱟᱜᱤᱧ ᱠᱟᱹᱢᱤᱭᱟ᱾" ᱩᱱᱨᱮ ᱢᱮᱛᱟᱫᱮᱭᱟᱭ, "ᱢᱟ ᱪᱟᱞᱟᱜ ᱢᱮ, ᱟᱹᱞᱤᱧ ᱴᱷᱮᱱ ᱫᱚ ᱠᱟᱹᱢᱤ ᱵᱟᱹᱱᱩᱜ ᱟᱱ᱾" ᱚᱱᱠᱟ ᱢᱮᱱ ᱠᱟᱛᱮ ᱩᱱᱤ ᱛᱳᱭᱳ ᱮᱸᱜᱟ ᱚᱲᱟᱜ ᱛᱮ ᱵᱚᱞᱚᱭᱮᱱᱟᱭ ᱥᱮ ᱚᱱᱟ ᱫᱷᱟᱸᱫᱮᱨ ᱛᱮ ᱵᱚᱞᱚᱭᱮᱱᱟ᱾ ᱟᱫᱚ ᱮᱱ ᱨᱮᱦᱚᱸ ᱩᱱᱤ ᱠᱚᱲᱟ ᱫᱚ ᱚᱸᱰᱮ ᱜᱮ ᱫᱩᱲᱩᱵ ᱟᱠᱟᱱ ᱜᱮᱭᱟᱭ, ᱵᱟᱭ ᱵᱮᱨᱮᱫ ᱠᱟᱱᱟ᱾ ᱟᱫᱚ ᱰᱷᱮᱨ ᱦᱟᱹᱵᱤᱡ ᱦᱩᱭᱮᱱ ᱠᱷᱟᱱ ᱩᱱᱠᱤᱱ ᱛᱳᱭᱳ ᱫᱚ ᱵᱟᱱᱟ ᱦᱚᱲ ᱠᱤᱱ ᱢᱮᱱ ᱠᱮᱫᱼᱟ, "ᱱᱩᱭ ᱜᱤᱫᱽᱨᱟᱹ ᱫᱚ ᱡᱟᱦᱟᱱᱟᱜ ᱵᱟᱞᱟᱝ ᱮᱢᱟᱭ ᱠᱷᱟᱱ ᱫᱚ ᱚᱦᱚᱜᱮ ᱩᱴᱷᱟᱹᱣ ᱠᱚᱜᱼᱟ, ᱢᱟ ᱡᱟᱦᱟᱱᱟᱜ ᱞᱟᱝ ᱮᱢᱟᱭᱟ᱾" ᱟᱨ ᱢᱤᱫᱴᱟᱝ ᱜᱟᱹᱭ ᱛᱟᱦᱮᱸ ᱠᱟᱱ ᱛᱟᱹᱠᱤᱱᱟ᱾ ᱟᱫᱚ ᱠᱤᱱ ᱢᱮᱱ ᱠᱮᱫᱼᱟ, "ᱢᱟ ᱱᱩᱭ ᱜᱟᱹᱭ ᱜᱮᱞᱟᱝ ᱮᱢ ᱱᱟᱯᱚᱲᱟᱭᱟ᱾" ᱩᱱᱤ ᱜᱟᱹᱭ ᱠᱤᱱ ᱩᱫᱩᱜ ᱟᱫᱮᱭᱟ ᱟᱨ ᱠᱤᱱ ᱢᱮᱛᱟᱫᱮᱭᱟ, "ᱢᱟ ᱵᱟᱹᱵᱩ, ᱱᱩᱭ ᱜᱟᱹᱭ ᱜᱮᱞᱤᱧ ᱮᱢᱟᱢ ᱠᱟᱱᱟ, ᱤᱫᱤ ᱡᱚᱝ ᱢᱮ, ᱜᱩᱛᱤ ᱫᱚ ᱵᱟᱹᱞᱤᱧ ᱫᱚᱦᱚᱭᱮᱫ ᱢᱮᱭᱟ᱾ ᱟᱹᱞᱤᱧ ᱞᱟᱹᱭᱟᱢ ᱠᱟᱱᱟ, ᱱᱩᱭ ᱜᱟᱹᱭ ᱨᱮᱜᱮ ᱡᱷᱚᱛᱚᱣᱟᱜ ᱢᱮᱱᱟᱜᱼᱟ, ᱡᱟᱦᱟᱸ ᱜᱮᱢ ᱠᱷᱚᱡᱟ ᱚᱱᱟ ᱜᱮ ᱮᱢᱟᱢᱟ, ᱢᱮᱛᱟᱜ ᱢᱮ ᱛᱷᱟᱹᱨᱤ ᱵᱟᱹᱴᱤ, ᱞᱚᱴᱟ ᱛᱟᱵᱮᱱ ᱠᱷᱟᱹᱡᱟᱹᱲᱤ ᱢᱤᱴᱷᱟᱹᱭ ᱠᱤᱪᱨᱤᱡ ᱠᱷᱟᱹᱸᱰᱩᱣᱟᱹᱜ ᱪᱟᱣᱞᱮ ᱵᱩᱞᱩᱝ ᱥᱩᱱᱩᱢ ᱢᱚᱥᱞᱟ ᱥᱮ ᱡᱷᱚᱛᱚᱣᱟᱜ ᱜᱮ ᱮᱢᱟᱢᱟ᱾ ᱟᱨᱦᱚᱸ ᱡᱚᱢ ᱧᱩ ᱵᱟᱲᱟ ᱠᱟᱛᱮᱫ ᱢᱮᱛᱟᱭ ᱢᱮ, ᱢᱟ ᱵᱟᱭ ᱠᱟᱜ ᱢᱮ ᱢᱮᱱᱛᱮ, ᱟᱫᱚᱭ ᱵᱟᱭ ᱠᱟᱛᱟᱢᱟ᱾" ᱟᱫᱚ ᱚᱱᱠᱟ ᱠᱤᱱ ᱢᱮᱛᱟᱫᱮ ᱠᱷᱟᱱ ᱩᱱᱤ ᱫᱚ ᱟᱹᱰᱤ ᱨᱟᱹᱥᱠᱟᱹ ᱠᱟᱛᱮ ᱵᱮᱨᱮᱫ ᱜᱚᱫ ᱮᱱᱛᱮ ᱢᱮᱱ ᱠᱮᱫᱟ, "ᱟᱪᱪᱷᱟ ᱵᱟᱵᱟ, ᱠᱷᱩᱥᱤ ᱛᱮᱵᱤᱱ ᱤᱢᱟᱹᱧ ᱠᱟᱱ ᱠᱷᱟᱱ ᱫᱩᱧ ᱦᱟᱛᱟᱣᱟ᱾" ᱟᱫᱚ ᱠᱤᱱ ᱢᱮᱱ ᱠᱮᱫᱟ, "ᱠᱷᱩᱥᱤ ᱛᱮᱜᱮᱞᱤᱧ ᱮᱢᱟᱢ ᱠᱟᱱᱟ᱾" ᱟᱫᱚ ᱩᱱᱤ ᱜᱟᱹᱭ ᱞᱟᱜᱟ ᱟᱹᱜᱩᱭᱮ ᱠᱟᱱᱟ ᱟᱨ ᱦᱤᱡᱩᱜ ᱦᱤᱡᱩᱜ ᱛᱮ ᱵᱮᱲᱟᱭᱮᱱ ᱠᱷᱟᱱ ᱫᱚ ᱫᱟᱜ ᱛᱮᱛᱟᱝ ᱮ ᱠᱟᱱᱟ ᱟᱨ ᱨᱮᱸᱜᱮᱡ ᱮ ᱠᱟᱱᱟ᱾ ᱟᱫᱚᱭ ᱢᱮᱱ ᱠᱮᱫᱟ, "ᱚᱠᱟᱨᱮ ᱵᱟᱝ ᱫᱟᱜ ᱤᱧ ᱧᱟᱢ? ᱱᱩᱭ ᱜᱟᱹᱭᱤᱧ ᱠᱚᱭ ᱜᱮᱞᱟ ᱠᱮᱭᱟ ᱥᱟᱹᱨᱤ ᱥᱮ ᱱᱟᱥᱮ ᱮᱢᱚᱜᱼᱟ ᱢᱮᱱᱛᱮ᱾" ᱩᱱᱨᱮ ᱰᱟᱹᱰᱤᱭ ᱧᱮᱞ ᱧᱟᱢ ᱠᱮᱫᱟ ᱟᱨ ᱚᱱᱟ ᱰᱟᱹᱰᱤ ᱴᱷᱮᱱᱮ ᱪᱟᱞᱟᱣ ᱮᱱ ᱠᱷᱟᱱ ᱫᱚ ᱢᱤᱫᱴᱮᱱ ᱠᱩᱲᱤ ᱫᱟᱜ ᱞᱩ ᱚᱸᱰᱮ ᱜᱮ ᱦᱮᱡ ᱮᱱᱟ᱾ ᱩᱱ ᱡᱚᱠᱷᱮᱱ ᱜᱮ ᱩᱱᱤ ᱠᱚᱲᱟ ᱫᱚ ᱜᱟᱹᱭᱮ ᱢᱮᱛᱟᱭ ᱠᱟᱱᱟ, "ᱫᱮᱱ ᱟᱭᱳ ᱛᱷᱟᱹᱨᱤ ᱵᱟᱹᱴᱤ ᱟᱨ ᱡᱚᱞᱯᱟᱱ ᱤᱢᱟᱹᱧ ᱢᱮ᱾" ᱠᱷᱟᱱ ᱜᱮ ᱩᱱᱤ ᱠᱩᱲᱤ ᱫᱚ ᱛᱟᱱ ᱢᱟᱱᱮ ᱧᱮᱧᱮᱞ ᱠᱟᱱᱟ᱾ ᱟᱫᱚ ᱛᱷᱟᱹᱨᱤ ᱟᱨ ᱵᱟᱹᱴᱤ ᱮᱢᱟ ᱫᱮᱭᱟ ᱟᱨ ᱡᱚᱞᱯᱟᱱ ᱱᱚᱣᱟ ᱠᱚ ᱡᱷᱚᱛᱚ ᱜᱮ ᱢᱚᱪᱟ ᱠᱷᱚᱱᱮ ᱩᱞᱟᱹ ᱩᱰᱩᱠ ᱟᱫᱮᱭᱟ᱾ ᱟᱨᱦᱚᱸ ᱡᱚᱢ ᱵᱟᱲᱟ ᱠᱟᱛᱮ ᱢᱮᱛᱟ ᱫᱮᱭᱟ, "ᱢᱟ ᱟᱭᱳ, ᱵᱟᱭ ᱠᱟᱜ ᱢᱮ᱾" ᱤᱱᱟᱹ ᱛᱟᱭᱚᱢ ᱚᱱᱟ ᱛᱷᱟᱹᱨᱤ ᱟᱨ ᱵᱟᱹᱴᱤ ᱫᱚ ᱩᱫ ᱠᱮᱫᱼᱟ᱾ ᱚᱱᱠᱟᱭ ᱧᱮᱞ ᱠᱮᱫᱮ ᱠᱷᱟᱱ ᱩᱱᱤ ᱢᱟᱹᱭᱡᱤ ᱫᱚ ᱫᱟᱜ ᱮ ᱞᱩ ᱠᱮᱫ ᱛᱮ ᱦᱟᱨᱮ ᱯᱷᱟᱨᱮ ᱚᱲᱟᱜ ᱛᱮ ᱥᱮᱱ ᱛᱮ ᱟᱡᱨᱮᱱ ᱦᱮᱨᱮᱞ ᱱᱚᱣᱟ ᱠᱚ ᱡᱷᱚᱛᱚ ᱠᱟᱛᱷᱟᱭ ᱞᱟᱹᱭ ᱟᱫᱮᱭᱟ ᱟᱨᱮ ᱢᱮᱛᱟ ᱫᱮᱭᱟ, "ᱢᱟᱥᱮ ᱩᱱᱤ ᱜᱟᱹᱭ ᱫᱚ ᱡᱟᱦᱟᱸ ᱞᱮᱠᱟᱛᱮ ᱞᱟᱝ ᱮᱲᱮᱭᱮ ᱜᱮᱭᱟ᱾" ᱠᱷᱟᱱ ᱜᱮ ᱯᱷᱚᱨᱯᱷᱚᱱᱫᱤ ᱠᱤᱱ ᱡᱚᱲᱟᱣ ᱠᱮᱫᱼᱟ ᱩᱱᱤ ᱜᱟᱹᱭ ᱮᱲᱮᱭᱮ ᱞᱟᱹᱜᱤᱫ᱾ ᱩᱱᱤ ᱦᱮᱨᱮᱞ ᱦᱚᱲ ᱫᱚ ᱦᱟᱨᱮ ᱯᱟᱨᱮ ᱪᱟᱞᱟᱣ ᱮᱱᱛᱮ ᱩᱱᱤ ᱠᱚᱲᱟᱭ ᱥᱮᱱ ᱛᱤᱭᱳᱜ ᱠᱮᱫᱮᱭᱟ ᱟᱫᱚᱭ ᱢᱮᱛᱟ ᱫᱮᱭᱟ, "ᱫᱮᱱ ᱵᱟᱹᱵᱩ, ᱪᱩᱱ ᱛᱷᱟᱢᱟᱠᱩᱨ ᱮᱢᱚᱜ ᱢᱮ, ᱡᱚᱢ ᱥᱟᱱᱟ ᱟᱠᱟᱫᱤᱧᱟ, ᱟᱨ ᱱᱩᱭ ᱜᱟᱹᱭ ᱫᱚ ᱚᱠᱟᱛᱮᱢ ᱤᱫᱤᱭᱮᱭᱟ?" ᱟᱫᱚᱭ ᱢᱮᱱ ᱠᱮᱫᱟ, "ᱦᱟᱱᱟ ᱯᱷᱟᱞᱱᱟ ᱟᱛᱳ ᱛᱮ᱾" ᱟᱨᱦᱚᱸᱭ ᱢᱮᱛᱟ ᱫᱮᱭᱟ, "ᱚᱠᱟ ᱠᱷᱚᱱᱮᱢ ᱟᱹᱜᱩᱭᱮ ᱠᱟᱱᱟ?" ᱩᱱᱨᱮ ᱢᱮᱱ ᱠᱮᱫᱟ, "ᱦᱟᱱᱟ ᱯᱷᱟᱞᱱᱟ ᱟᱛᱳ ᱠᱷᱚᱱ᱾" ᱟᱨᱦᱚᱸ ᱠᱩᱞᱤᱭᱮ ᱠᱟᱱᱟ, "ᱦᱮᱸᱫᱟ ᱵᱟᱹᱵᱩᱢ ᱠᱤᱨᱤᱧ ᱟᱹᱜᱩᱭᱮ ᱠᱟᱱᱟ ᱥᱮ ᱚᱲᱟᱜ ᱨᱮᱱ ᱜᱟᱹᱭ ᱠᱟᱱ ᱜᱮᱛᱟᱢᱟᱭ?" ᱟᱫᱚᱭ ᱢᱮᱱ ᱠᱮᱫᱟ, "ᱚᱲᱟᱜ ᱨᱮᱱ ᱜᱮ, ᱚᱸᱰᱮ ᱛᱟᱦᱮᱸ ᱠᱟᱱᱟ, ᱟᱫᱚᱧ ᱟᱹᱜᱩ ᱨᱩᱣᱟᱹᱲᱮ ᱠᱟᱱᱟ᱾" ᱟᱫᱚ, "ᱦᱮᱸᱫᱟ ᱵᱟᱹᱵᱩ, ᱱᱩᱭ ᱜᱟᱹᱭ ᱫᱚᱢ ᱟᱹᱠᱷᱨᱤᱧᱮᱭᱟ ᱥᱮ ᱵᱟᱝ?" ᱟᱫᱚᱭ ᱢᱮᱱ ᱠᱮᱫᱟ, "ᱵᱟᱝ, ᱱᱩᱭ ᱜᱟᱹᱭ ᱫᱚ ᱵᱟᱹᱧ ᱟᱹᱠᱷᱨᱤᱧᱮᱭᱟ᱾" ᱠᱷᱟᱱ ᱜᱮ ᱟᱫᱚ ᱩᱱᱤ ᱦᱚᱲᱮ ᱢᱮᱱ ᱠᱮᱫᱟ, "ᱦᱮᱸᱫᱟ ᱵᱟᱹᱵᱩ, ᱛᱮᱦᱮᱧ ᱜᱮ ᱱᱟᱦᱟᱜ ᱚᱲᱟᱜ ᱫᱚᱢ ᱛᱤᱭᱳᱜᱟ ᱥᱮ ᱵᱟᱢ ᱛᱤᱭᱳᱜᱟ?" ᱟᱫᱚᱭ ᱢᱮᱱ ᱠᱮᱫᱟ, "ᱛᱮᱦᱮᱧ ᱫᱚ ᱚᱦᱚᱧ ᱛᱤᱭᱳᱜ ᱫᱟᱲᱮ ᱠᱮᱭᱟ, ᱜᱟᱯᱟ ᱫᱚ ᱱᱟᱦᱟᱜ ᱤᱧ ᱛᱤᱭᱳᱜ ᱜᱮᱭᱟ, ᱟᱹᱭᱩᱵ ᱥᱩᱢᱩᱝ ᱠᱚᱛᱮ ᱫᱚ, ᱟᱨ ᱵᱟᱝᱠᱷᱟᱱ ᱢᱮᱭᱟᱝ ᱫᱚ ᱱᱟᱦᱟᱜ ᱟᱹᱰᱤ ᱨᱤᱧ ᱛᱤᱭᱳᱜᱟ᱾ ᱟᱫᱚ ᱵᱟᱹᱵᱩ, ᱛᱮᱦᱮᱧ ᱫᱚ ᱚᱠᱟᱨᱮᱢ ᱜᱤᱛᱤᱡᱼᱟ?" ᱩᱱᱨᱮ ᱢᱮᱱ ᱠᱮᱫᱟ, "ᱡᱟᱦᱟᱸ ᱨᱮᱜᱮ ᱟᱹᱭᱩᱵᱚᱜ ᱚᱸᱰᱮ ᱜᱤᱧ ᱜᱤᱛᱤᱡᱼᱟ᱾" ᱟᱫᱚᱭ ᱢᱮᱛᱟ ᱫᱮᱭᱟ, "ᱯᱮᱲᱟ ᱠᱚ ᱱᱚᱣᱟ ᱠᱚᱨᱮ ᱢᱮᱱᱟᱜ ᱠᱚ ᱛᱟᱢᱟ?" ᱟᱫᱚᱭ ᱢᱮᱱ ᱠᱮᱫᱟ, "ᱯᱮᱲᱟ ᱫᱚ ᱵᱟᱹᱱᱩᱜ ᱠᱚ ᱛᱤᱧᱟ᱾" ᱩᱱᱨᱮ ᱢᱮᱱ ᱠᱮᱫᱟ, "ᱤᱭᱟᱹ ᱵᱟᱹᱵᱩ, ᱛᱚᱵᱮ ᱠᱷᱟᱱ ᱫᱮᱞᱟ ᱟᱞᱮ ᱴᱷᱮᱱ ᱜᱮ ᱛᱮᱦᱮᱧ ᱫᱚ ᱜᱤᱛᱤᱡ ᱟᱸᱜᱟᱜ ᱢᱮ, ᱡᱚᱢ ᱧᱩ ᱦᱚᱸᱞᱮ ᱮᱢᱟᱢᱟ ᱟᱨ ᱱᱩᱭ ᱜᱟᱹᱭ ᱞᱟᱹᱜᱤᱫ ᱡᱚᱢ ᱦᱚᱸᱞᱮ ᱮᱢᱟᱢᱟ, ᱪᱮᱫᱟᱜ ᱮᱱᱛᱮ ᱮᱥᱠᱟᱨ ᱜᱤᱧ ᱧᱮᱞᱮᱫ ᱢᱮᱛᱤᱧ ᱢᱮᱛᱟᱢ ᱠᱟᱱᱟ᱾" ᱩᱱᱨᱮ ᱩᱱᱤ ᱠᱚᱲᱟᱭ ᱢᱮᱱ ᱠᱮᱫᱟ, "ᱚᱠᱚᱭ ᱵᱟᱰᱟᱭ, ᱵᱟᱝ ᱫᱚ ᱱᱚᱰᱮᱧ ᱛᱟᱦᱮᱱ, ᱵᱟᱝ ᱫᱚ ᱟᱛᱨᱟ ᱫᱩᱨ ᱥᱮᱱ ᱧᱚᱜᱚᱜ᱾" ᱟᱫᱚᱭ ᱢᱮᱛᱟ ᱫᱮᱭᱟ, "ᱡᱟᱦᱟᱸ ᱢᱟ ᱛᱟᱦᱟᱸ ᱨᱮ ᱰᱮᱨᱟᱜ ᱫᱚ ᱵᱮᱨ ᱛᱟᱦᱮᱸ ᱨᱮᱜᱮ ᱠᱚ ᱰᱮᱨᱟᱜᱼᱟ, ᱟᱨ ᱵᱮᱨ ᱦᱟᱹᱥᱩᱨ ᱠᱟᱛᱮ ᱰᱮᱨᱟᱜ ᱫᱚ ᱵᱟᱝ ᱵᱮᱥᱟ᱾ ᱟᱨ ᱧᱮᱞ ᱢᱮ, ᱟᱢ ᱫᱚ ᱜᱟᱹᱭ ᱢᱮᱱᱟᱭ ᱛᱟᱢᱟ, ᱡᱟᱦᱟᱸ ᱟᱛᱳ ᱨᱮ ᱟᱹᱭᱩᱵ ᱠᱟᱛᱮᱢ ᱨᱟᱠᱟᱵ ᱞᱮᱱᱠᱷᱟᱱ ᱫᱚ ᱠᱚᱢᱲᱚ ᱦᱚᱸᱠᱚ ᱠᱚᱢᱲᱚ ᱫᱟᱲᱮᱭᱟᱢᱟ, ᱟᱨ ᱱᱩᱭ ᱜᱟᱹᱭ ᱦᱚᱸ ᱢᱤᱫ ᱞᱟᱜᱟ ᱛᱮᱫᱚ ᱛᱤᱱᱟᱹᱜ ᱮᱢ ᱤᱫᱤᱭᱮᱭᱟ, ᱩᱱᱤ ᱦᱚᱸ ᱛᱷᱚᱲᱟ ᱫᱚ ᱵᱟᱢ ᱡᱤᱨᱟᱹᱣ ᱧᱚᱜᱮᱭᱟ, ᱤᱱᱟᱹ ᱫᱚᱭ ᱟᱹᱛᱤᱧ ᱵᱟᱲᱟ ᱡᱚᱝᱟ᱾" ᱚᱱᱠᱟ ᱟᱹᱰᱤ ᱞᱮᱠᱟ ᱫᱤᱥ ᱦᱩᱫᱤᱥ ᱩᱫᱩᱜ ᱟᱫᱮᱭᱟ᱾ ᱟᱨ ᱟᱹᱰᱤ ᱞᱮᱠᱟᱭ ᱜᱟᱞᱢᱟᱨᱟᱣ ᱟᱫᱮ ᱠᱷᱟᱱ ᱫᱚᱭ ᱢᱚᱱᱮ ᱞᱟᱹᱵᱤᱫ ᱠᱮᱫ ᱛᱟᱭᱟ᱾ ᱠᱷᱟᱱᱮ ᱢᱮᱱ ᱠᱮᱫᱟ, "ᱟᱪᱪᱷᱟ, ᱮᱸᱰᱮᱠᱷᱟᱱ ᱫᱮᱞᱟᱝ ᱟᱢᱟᱜ ᱚᱲᱟᱜ ᱨᱮᱜᱮ ᱛᱮᱦᱮᱧ ᱫᱚᱧ ᱜᱤᱛᱤᱡ ᱟᱸᱜᱟ ᱞᱮᱱ ᱜᱮ᱾" ᱚᱱᱠᱟ ᱢᱮᱱ ᱠᱮᱫ ᱠᱷᱟᱱ ᱫᱚᱭ ᱟᱹᱭᱩᱨ ᱤᱫᱤ ᱠᱮᱫᱮᱭᱟ ᱟᱡᱟᱜ ᱚᱲᱟᱜ ᱛᱮ᱾ ᱥᱮᱴᱮᱨ ᱛᱚᱨᱟ ᱜᱮ ᱟᱹᱭ ᱢᱟᱹᱭ ᱛᱮᱫ ᱫᱚᱭ ᱢᱮᱱ ᱜᱚᱫ ᱟᱫᱮᱭᱟ, "ᱫᱮᱱ ᱦᱟᱨᱮ ᱯᱷᱟᱨᱮ ᱵᱩᱥᱩᱵ ᱟᱹᱜᱩ ᱜᱚᱫ ᱢᱮ, ᱩᱱᱤ ᱜᱟᱹᱭ ᱡᱚᱢᱟ ᱵᱮᱪᱟᱨᱟ, ᱛᱤᱱ ᱠᱷᱚᱱ ᱪᱚᱝ ᱨᱮᱸᱜᱮᱡ ᱛᱮᱜᱮ ᱞᱟᱜᱟ ᱟᱹᱜᱩᱭᱮ ᱠᱟᱱᱟ᱾" ᱩᱱᱤ ᱟᱹᱭ ᱢᱟᱹᱭ ᱫᱚ ᱵᱩᱥᱩᱵ ᱮ ᱦᱚᱵᱚᱨ ᱟᱹᱜᱩ ᱜᱚᱫ ᱠᱮᱫᱟ᱾ ᱩᱱᱨᱮ ᱩᱱᱤ ᱠᱚᱲᱟ ᱫᱚ ᱩᱱᱤ ᱟᱹᱭ ᱢᱟᱹᱭ ᱧᱮᱞ ᱩᱨᱩᱢ ᱠᱮᱫᱮᱭᱟ, ᱫᱟᱜ ᱜᱷᱟᱴ ᱨᱮ ᱫᱟᱜ ᱧᱩᱣᱟᱜ ᱤᱧ ᱡᱚᱢ ᱡᱚᱠᱷᱮᱱ ᱱᱩᱭ ᱢᱟᱹᱭᱡᱤ ᱜᱮ ᱛᱟᱦᱮᱸ ᱠᱟᱱᱟᱭ ᱢᱮᱱᱛᱮ᱾ ᱩᱱᱨᱮ ᱱᱩᱭ ᱫᱚᱭ ᱧᱮᱞ ᱞᱮᱫᱤᱧᱟ, ᱱᱩᱭ ᱜᱟᱹᱭ ᱫᱚᱠᱤᱱ ᱮᱲᱮᱧ ᱪᱚᱝ ᱪᱮᱫ ᱪᱚᱝ, ᱚᱱᱟ ᱫᱚ ᱢᱚᱱᱮ ᱨᱮᱜᱮ ᱢᱮᱱ ᱟᱱᱟ᱾ ᱟᱫᱚ ᱩᱱᱤ ᱦᱮᱨᱮᱞ ᱦᱚᱲᱮ ᱢᱮᱱ ᱠᱮᱫᱟ, "ᱢᱟ ᱵᱟᱹᱵᱩ, ᱚᱱᱟ ᱜᱚᱲᱟ ᱨᱮ ᱛᱚᱞ ᱠᱟᱭ ᱢᱮ᱾" ᱩᱱᱤᱭᱟᱜ ᱜᱚᱲᱟ ᱨᱮ ᱛᱚᱞ ᱠᱟᱫᱮ ᱛᱮ ᱵᱩᱥᱩᱵ ᱮᱢᱟᱫᱮᱭᱟ, ᱫᱟᱜ ᱠᱚᱭ ᱮᱢᱟᱫᱮᱭᱟ ᱟᱨ ᱤᱱᱟᱹ ᱛᱮᱜᱮ ᱟᱹᱭᱩᱵ ᱮᱱᱟ᱾ ᱟᱫᱚ ᱠᱮᱫᱚᱜ ᱚᱠᱛᱮ ᱦᱩᱭᱮᱱ ᱠᱷᱟᱱ ᱫᱚ ᱠᱮᱫᱚᱜ ᱠᱚ ᱤᱥᱤᱱ ᱠᱮᱫᱟ ᱟᱨ ᱩᱱᱤ ᱦᱚᱲᱮ ᱢᱮᱱ ᱠᱮᱫᱟ, "ᱱᱩᱭ ᱯᱮᱲᱟ ᱜᱤᱫᱽᱨᱟᱹ ᱦᱚᱸ ᱠᱮᱫᱚᱜ ᱫᱤᱥᱟᱹᱭᱮ ᱯᱮ᱾" ᱱᱚᱣᱟ ᱠᱟᱛᱷᱟ ᱜᱮ ᱩᱱᱤ ᱦᱚᱲ ᱫᱚ ᱤᱥᱟᱹᱨᱟ ᱛᱮ ᱨᱚᱲ ᱠᱮᱫᱟ, ᱵᱟᱝᱢᱟ ᱩᱥᱩᱞ ᱵᱩᱨᱩ ᱨᱟᱠᱟᱵ, ᱛᱟᱹᱨᱩᱵ ᱫᱷᱟᱨᱱᱟ, ᱵᱩᱨᱩ ᱥᱤᱞᱩ ᱫᱟ ᱦᱳ᱾ ᱟᱹᱭ ᱢᱟᱹᱭ ᱛᱮᱫ ᱫᱚᱭ ᱵᱩᱡᱽ ᱩᱛᱟᱹᱨ ᱠᱮᱫᱟ ᱟᱨ ᱮ ᱨᱚᱲ ᱠᱮᱫᱟ, "ᱦᱳᱭ ᱦᱳᱭ, ᱫᱟᱢᱦᱚ ᱠᱩᱱᱫᱩᱢ ᱦᱮᱛᱮ ᱫᱚᱧ ᱟᱬᱜᱚ ᱟᱠᱟᱫᱟ᱾" ᱫᱟᱠᱟᱭ ᱞᱚ ᱵᱟᱲᱟ ᱠᱮᱫ ᱠᱷᱟᱱ ᱦᱮᱨᱮᱞ ᱦᱚᱲ ᱫᱚ ᱚᱲᱟᱜ ᱛᱮ ᱵᱚᱞᱚᱭᱮᱱ ᱛᱮ ᱟᱡ ᱨᱤᱱᱤᱡ ᱮ ᱢᱮᱛᱟᱭ ᱠᱟᱱᱟ, "ᱟᱹᱞᱤᱧ ᱫᱚ ᱫᱟᱠᱟ ᱮᱢᱟᱞᱤᱧ ᱢᱮ, ᱟᱹᱞᱤᱧ ᱫᱟᱠᱟ ᱞᱤᱧ ᱡᱚᱡᱚᱢ ᱡᱚᱠᱷᱮᱱ ᱜᱮ ᱟᱢ ᱫᱚ ᱜᱚᱲᱟ ᱛᱮ ᱵᱚᱞᱚ ᱜᱚᱫᱚᱜ ᱢᱮ᱾ ᱱᱩᱭ ᱨᱮᱱ ᱜᱟᱹᱭ ᱫᱚ ᱨᱟᱲᱟ ᱠᱟᱭ ᱢᱮ ᱟᱨ ᱩᱱᱤ ᱜᱟᱹᱭ ᱞᱮᱠᱟᱱᱤᱡ ᱜᱮ ᱟᱵᱚᱨᱮᱱ ᱜᱟᱹᱭ ᱚᱱᱟ ᱵᱟᱵᱮᱨ ᱛᱮᱜᱮ ᱩᱱᱤ ᱜᱟᱹᱭ ᱛᱚᱞ ᱟᱠᱟᱫᱮ ᱴᱷᱮᱱ ᱜᱮ ᱟᱢ ᱫᱚ ᱦᱟᱨᱮ ᱯᱷᱟᱨᱮ ᱛᱚᱞ ᱦᱚᱫ ᱠᱟᱭ ᱢᱮ ᱟᱨ ᱱᱚᱰᱮ ᱚᱰᱚᱠ ᱦᱤᱡᱩᱜ ᱢᱮ᱾" ᱟᱫᱚ ᱫᱟᱠᱟᱭ ᱞᱚ ᱜᱚᱫ ᱠᱮᱫ ᱛᱮ ᱫᱟᱜ ᱮ ᱛᱟᱝ ᱟᱫ ᱠᱤᱱᱟ ᱟᱨᱮ ᱢᱮᱛᱟᱫ ᱠᱤᱱᱟ, "ᱟᱵᱚ ᱜᱚ ᱵᱮᱱ ᱠᱮᱫᱚᱜ ᱵᱚᱱ ᱡᱚᱢ ᱞᱮᱜᱮ᱾" ᱩᱱᱤ ᱦᱮᱨᱮᱞ ᱦᱚᱲ ᱫᱚ ᱵᱟᱹᱴᱤ ᱫᱟᱜ ᱮ ᱥᱟᱵ ᱜᱚᱫ ᱠᱮᱫ ᱛᱮ ᱢᱮᱱ ᱠᱮᱫᱟ, "ᱢᱟ ᱵᱟᱹᱵᱩ ᱞᱟᱝ ᱟᱹᱵᱩᱜᱚᱜᱼᱟ, ᱠᱮᱫᱚᱜ ᱵᱚᱱ ᱡᱚᱢ ᱵᱟᱲᱟ ᱞᱮᱜᱮ᱾" ᱟᱫᱚᱭ ᱢᱮᱱ ᱠᱮᱫᱟ, "ᱢᱟ ᱟᱢ ᱜᱮ ᱡᱚᱢ ᱢᱮ᱾" ᱟᱫᱚᱭ ᱢᱮᱛᱟᱫᱮᱭᱟ, "ᱵᱟᱝ ᱵᱟᱹᱵᱩ, ᱢᱟ ᱵᱟᱱᱟ ᱦᱚᱲ ᱜᱮᱞᱟᱝ ᱡᱚᱢᱟ᱾" ᱟᱫᱚ ᱩᱱᱤ ᱠᱚᱲᱟᱭ ᱢᱮᱱ ᱠᱮᱫᱟ, "ᱫᱮᱱ ᱮᱸᱰᱮᱠᱷᱟᱱ ᱤᱧ ᱫᱚ ᱱᱚᱛᱮ ᱨᱮᱜᱮ ᱟᱹᱜᱩᱣᱟᱹᱧ ᱯᱮ᱾" ᱩᱱᱤ ᱦᱚᱲᱮ ᱢᱮᱱ ᱠᱮᱫᱟ, "ᱚᱲᱟᱜ ᱨᱮᱜᱮ ᱞᱟᱝ ᱡᱚᱢᱟ᱾ ᱦᱮᱸ, ᱚᱲᱟᱜ ᱵᱟᱝ ᱛᱟᱦᱮᱱ ᱠᱷᱟᱱ ᱱᱤᱭᱟᱹ ᱠᱚᱨᱮ ᱦᱚᱸ ᱡᱩᱛ ᱠᱚᱜ ᱜᱮᱭᱟ᱾ ᱟᱫᱚ ᱚᱲᱟᱜ ᱢᱮᱱᱟᱜ ᱛᱩᱞᱩᱡ ᱱᱚᱛᱮ ᱨᱮᱫᱚ ᱪᱮᱫᱟᱜ? ᱦᱮᱸ, ᱯᱚᱨ ᱡᱟᱹᱛᱮᱢ ᱛᱟᱦᱮᱱ ᱠᱷᱟᱱ ᱱᱚᱛᱮ ᱨᱮᱜᱮ ᱞᱮ ᱮᱢ ᱠᱮᱢᱟ, ᱢᱮᱱᱠᱷᱟᱱ ᱟᱵᱚᱨᱮᱱ ᱠᱟᱱ ᱜᱮᱭᱟᱢ ᱛᱚ, ᱚᱱᱟᱛᱮ ᱚᱲᱟᱜ ᱛᱮᱞᱮ ᱟᱫᱮᱨᱮᱫ ᱢᱮᱭᱟ᱾" ᱚᱱᱠᱟᱭ ᱢᱮᱛᱟᱫᱮ ᱠᱷᱟᱱ ᱟᱹᱵᱩᱠᱮᱱ ᱛᱮ ᱚᱲᱟᱜ ᱛᱮᱠᱤᱱ ᱵᱚᱞᱚᱭᱮᱱᱟ᱾ ᱫᱟᱠᱟᱭ ᱮᱢ ᱵᱟᱲᱟᱭᱮᱫ ᱠᱤᱱ ᱛᱮ ᱩᱱᱤ ᱟᱹᱭ ᱢᱟᱹᱭ ᱫᱚᱭ ᱚᱰᱚᱠᱮᱱ ᱛᱮ ᱚᱱᱮ ᱢᱮᱛᱟᱫᱮ ᱞᱮᱠᱟ ᱠᱮᱫᱟᱭ ᱟᱨ ᱫᱟᱠᱟ ᱠᱤᱱ ᱡᱚᱢ ᱠᱮᱫ ᱠᱷᱟᱱ ᱠᱤᱱ ᱚᱰᱚᱠᱮᱱᱟ᱾ ᱟᱫᱚ ᱟᱹᱵᱩᱠ ᱵᱟᱲᱟ ᱠᱟᱛᱮ ᱪᱩᱱ ᱛᱟᱢᱟᱠᱷᱩᱨ ᱮ ᱮᱢᱟᱫᱮᱭᱟ᱾ ᱵᱮᱱᱟᱣ ᱠᱮᱫ ᱛᱮᱠᱤᱱ ᱡᱚᱢ ᱵᱟᱲᱟ ᱠᱮᱫᱟ᱾ ᱟᱫᱚᱭ ᱢᱮᱛᱟᱭ ᱠᱟᱱᱟ, "ᱤᱭᱟᱹ ᱵᱟᱹᱵᱩ, ᱢᱟ ᱜᱟᱹᱭ ᱫᱚ ᱨᱟᱲᱟ ᱚᱰᱚᱠᱮ ᱛᱮ ᱱᱚᱛᱮ ᱨᱮ ᱵᱟᱲᱮ ᱛᱚᱞᱮ ᱢᱮ, ᱨᱚᱜ ᱠᱮᱭᱟ ᱠᱚ ᱵᱟᱝᱠᱷᱟᱱ᱾" ᱨᱟᱲᱟ ᱚᱰᱚᱠ ᱠᱮᱫᱮ ᱛᱮ ᱜᱚᱲᱟ ᱫᱩᱣᱟᱹᱨ ᱮ ᱛᱚᱞ ᱠᱟᱫᱮ ᱛᱟᱭᱟ ᱟᱨ ᱧᱩᱛ ᱤᱭᱟᱹᱛᱮ ᱵᱟᱭ ᱧᱮᱞ ᱴᱷᱤᱠᱟᱹ ᱞᱮᱫᱮᱭᱟ᱾ ᱜᱤᱛᱤᱡ ᱟᱸᱜᱟᱭᱮᱱ ᱛᱮ ᱯᱤᱭᱟᱹᱝ ᱯᱟᱭᱟᱝ ᱡᱚᱠᱷᱮᱱ ᱮ ᱞᱟᱜᱟ ᱠᱮᱫᱮᱭᱟ, ᱮᱱ ᱨᱮᱦᱚᱸ ᱵᱟᱭ ᱧᱮᱞ ᱩᱨᱩᱢ ᱞᱮᱫᱮᱭᱟ᱾ ᱟᱫᱚ ᱨᱮᱸᱜᱮᱡ ᱠᱮᱫᱮ ᱠᱷᱟᱱ ᱫᱟᱜ ᱜᱷᱟᱴ ᱴᱷᱮᱱ ᱮ ᱤᱫᱤ ᱠᱮᱫᱮ ᱛᱮ ᱠᱚᱭᱮ ᱠᱟᱱᱟ, "ᱫᱮᱱ ᱟᱭᱳ ᱛᱷᱟᱹᱨᱤ ᱵᱟᱹᱴᱤ ᱤᱢᱟᱹᱧ ᱢᱮ᱾" ᱟᱫᱚ ᱵᱟᱭ ᱮᱢᱟᱭ ᱠᱟᱱᱟ᱾ ᱟᱫᱚ ᱵᱟᱨ ᱯᱮ ᱫᱷᱟᱣ ᱠᱚᱭ ᱠᱮᱫᱮ ᱨᱮᱦᱚᱸ ᱵᱟᱭ ᱮᱢᱟᱫᱮ ᱠᱷᱟᱱ ᱫᱚᱭ ᱵᱩᱡᱷᱟᱹᱣ ᱠᱮᱫᱟ, ᱱᱩᱭ ᱜᱟᱹᱭ ᱫᱚᱭ ᱵᱟᱝ ᱠᱟᱱᱟ ᱢᱮᱱᱛᱮ, ᱜᱟᱹᱭ ᱫᱚ ᱚᱸᱰᱮ ᱜᱮᱠᱚ ᱵᱚᱫᱚᱞ ᱟᱹᱫᱤᱧᱟ᱾ ᱩᱱᱤ ᱠᱚᱲᱟ ᱫᱚ ᱚᱸᱰᱮ ᱠᱷᱚᱱ ᱜᱮ ᱩᱱᱤ ᱜᱟᱹᱭ ᱫᱚᱭ ᱞᱟᱜᱟ ᱨᱩᱣᱟᱹᱲ ᱠᱮᱫᱮ ᱛᱮ ᱚᱱᱮ ᱜᱤᱛᱤᱡ ᱞᱮᱱ ᱚᱱᱟ ᱟᱛᱳ ᱛᱮᱜᱮ ᱞᱟᱜᱟ ᱟᱹᱜᱩ ᱠᱮᱫᱮ ᱛᱮ ᱚᱱᱟ ᱟᱛᱳ ᱨᱮᱱ ᱦᱚᱲᱮ ᱡᱟᱣᱨᱟ ᱠᱮᱫ ᱠᱚᱣᱟ ᱟᱨ ᱡᱟᱣᱨᱟ ᱠᱟᱛᱮ ᱠᱚ ᱠᱩᱞᱤ ᱠᱮᱫᱮᱭᱟ, "ᱪᱮᱞᱮ ᱵᱟᱹᱵᱩ, ᱪᱮᱫ ᱞᱟᱹᱜᱤᱫ ᱮᱢ ᱡᱟᱣᱨᱟ ᱠᱮᱫ ᱞᱮᱭᱟ?" ᱩᱱᱨᱮᱧ ᱢᱮᱱ ᱠᱮᱫᱟ, "ᱤᱭᱟᱹ ᱵᱟᱵᱟ, ᱤᱧ ᱫᱚ ᱯᱷᱟᱞᱱᱟ ᱟᱛᱳ ᱠᱷᱚᱱ ᱢᱤᱫᱴᱟᱝ ᱜᱟᱹᱭᱤᱧ ᱟᱹᱜᱩ ᱡᱚᱝ ᱠᱟᱱ ᱛᱟᱦᱮᱸ ᱠᱟᱱᱟ᱾ ᱧᱤᱫᱟᱹᱭᱮᱱ ᱛᱮ ᱱᱚᱣᱟ ᱚᱲᱟᱜ ᱨᱤᱧ ᱜᱤᱛᱤᱡ ᱟᱠᱟᱱᱟ᱾ ᱟᱫᱚ ᱫᱟᱠᱟ ᱡᱚᱢ ᱠᱚ ᱟᱫᱮᱨ ᱠᱤᱫᱤᱧᱟ᱾ ᱩᱱ ᱨᱮᱜᱮ ᱜᱟᱹᱭ ᱫᱚᱠᱚ ᱵᱚᱫᱚᱞ ᱟᱹᱫᱤᱧᱟ, ᱮᱴᱟᱜ ᱜᱟᱹᱭ ᱤᱧ ᱛᱚᱞ ᱞᱮᱫᱮ ᱴᱷᱮᱱ ᱠᱚ ᱛᱚᱞ ᱠᱟᱫᱮᱭᱟ᱾ ᱢᱮᱱᱠᱷᱟᱱ ᱤᱧ ᱨᱮᱱ ᱜᱟᱹᱭ ᱫᱚ ᱢᱤᱫ ᱞᱮᱠᱟ ᱜᱩᱱ ᱢᱮᱱᱟᱜ ᱛᱟᱭᱟ, ᱛᱷᱟᱹᱨᱤ ᱵᱟᱹᱴᱤ ᱠᱚᱭ ᱞᱮᱠᱷᱟᱱ ᱫᱚᱭ ᱤᱢᱟᱹᱧ ᱜᱮᱭᱟ᱾ ᱱᱩᱭ ᱜᱟᱹᱭᱤᱧ ᱠᱚᱭᱮ ᱠᱟᱱᱟ, ᱟᱫᱚ ᱵᱟᱭ ᱤᱢᱟᱹᱧ ᱠᱟᱱᱟ᱾ ᱚᱱᱟᱨᱤᱧ ᱵᱟᱰᱟᱭ ᱠᱮᱫᱟ ᱱᱩᱭ ᱜᱟᱹᱭ ᱫᱚᱭ ᱵᱟᱝ ᱠᱟᱱ ᱛᱤᱧᱟ ᱢᱮᱱᱛᱮ᱾ ᱤᱧ ᱮᱠᱞᱟ ᱛᱮ ᱠᱚᱭ ᱞᱮᱠᱷᱟᱱ ᱯᱟᱪᱮᱫ ᱵᱟᱭ ᱤᱢᱟᱹᱧᱟ, ᱚᱱᱟᱛᱮ ᱟᱫᱚ ᱟᱯᱮ ᱟᱛᱳ ᱦᱚᱲ ᱫᱩᱧ ᱨᱟᱜ ᱟᱠᱟᱫ ᱯᱮᱭᱟ, ᱧᱮᱞ ᱩᱨᱩᱢ ᱠᱟᱛᱮ ᱜᱟᱹᱭ ᱮᱢ ᱠᱟᱹᱛᱤᱧ ᱢᱟ, ᱤᱱᱟᱹᱜᱮ ᱠᱟᱛᱷᱟ ᱫᱚ᱾" ᱠᱷᱟᱱ ᱜᱮ ᱟᱛᱳ ᱦᱚᱲ ᱩᱱᱤ ᱠᱚ ᱠᱩᱞᱤ ᱠᱮᱫᱮᱭᱟ, "ᱪᱮᱞᱮ ᱦᱳ ᱯᱷᱟᱞᱱᱟ, ᱢᱟᱥᱮ ᱞᱟᱹᱭ ᱢᱮ, ᱱᱩᱭ ᱠᱚᱲᱟᱭ ᱞᱟᱹᱭ ᱠᱮᱫ ᱚᱱᱟ ᱠᱟᱛᱷᱟ ᱫᱚ ᱥᱟᱹᱨᱤ ᱠᱟᱱᱟ ᱥᱮ ᱱᱟᱥᱮ?" ᱩᱱᱤ ᱦᱚᱲ ᱫᱚ ᱢᱚᱴᱟ ᱢᱚᱴᱟᱭ ᱨᱚᱲ ᱮᱦᱚᱵ ᱠᱮᱫᱟ, ᱟᱹᱰᱤ ᱞᱮᱠᱟᱭ ᱨᱚᱲ ᱤᱫᱤ ᱠᱮᱫᱟ᱾ ᱢᱮᱱᱠᱷᱟᱱ ᱟᱛᱳ ᱦᱚᱲ ᱚᱱᱟ ᱠᱟᱛᱷᱟ ᱫᱚ ᱵᱟᱠᱚ ᱥᱮᱱ ᱦᱚᱪᱚᱣᱟᱜ ᱛᱟᱭᱟ᱾ ᱢᱮᱛᱟ ᱫᱮᱭᱟ ᱠᱚ, "ᱱᱩᱭ ᱵᱟᱹᱯᱩᱲ ᱜᱤᱫᱽᱨᱟᱹ ᱟᱞᱚᱢ ᱯᱚᱥᱲᱟᱭᱟ, ᱮᱱᱛᱮ ᱟᱞᱮ ᱫᱚ ᱟᱛᱳ ᱨᱮᱱ ᱦᱚᱲ ᱠᱟᱱᱟᱞᱮ, ᱱᱩᱭ ᱜᱮᱞᱮ ᱧᱮᱞ ᱩᱨᱩᱢᱮ ᱛᱟᱢᱟ᱾ ᱱᱩᱭ ᱢᱟᱭ ᱟᱢᱨᱮᱱ ᱠᱟᱱ, ᱜᱤᱫᱟᱹᱨ ᱯᱤᱫᱽᱨᱟᱹ ᱡᱷᱚᱛᱚ ᱦᱚᱲ ᱜᱮᱠᱚ ᱧᱮᱞ ᱟᱠᱟᱫᱮ ᱛᱟᱢᱟ, ᱟᱹᱱᱟᱹᱲᱤ ᱜᱟᱹᱭ ᱢᱟ ᱡᱩᱫᱟᱹ ᱜᱮᱠᱚ ᱧᱮᱞᱚᱜ᱾" ᱩᱱᱤ ᱦᱚᱲᱮ ᱢᱮᱱ ᱠᱮᱫᱟ, "ᱢᱟ ᱮᱱᱛᱮ ᱤᱧᱨᱮᱱ ᱜᱟᱹᱭ ᱯᱟᱞ ᱨᱮ ᱧᱮᱞ ᱠᱚᱯᱮ, ᱡᱩᱫᱤ ᱟᱹᱱᱟᱹᱲᱤ ᱜᱟᱹᱭ ᱯᱮ ᱧᱟᱢᱮᱫ ᱠᱚᱣᱟ ᱢᱮᱱᱠᱷᱟᱱ ᱥᱟᱹᱡᱟᱹᱭᱤᱧ ᱯᱮ᱾" ᱩᱱᱨᱮ ᱩᱱᱤ ᱨᱮᱱ ᱜᱟᱹᱭ ᱯᱟᱞ ᱛᱮᱠᱚ ᱪᱟᱞᱟᱣ ᱮᱱᱟ, ᱟᱫᱚ ᱵᱟᱠᱚ ᱧᱟᱢ ᱞᱮᱫᱮᱭᱟ᱾ ᱟᱫᱚ ᱢᱟᱹᱡᱷᱤ ᱦᱚᱲᱮ ᱢᱮᱱ ᱠᱮᱫᱟ, "ᱡᱩᱫᱤ ᱩᱱᱤ ᱨᱮᱱ ᱜᱟᱹᱭ ᱞᱮ ᱧᱟᱢ ᱠᱮᱫᱮᱭᱟ, ᱢᱮᱱᱠᱷᱟᱱ ᱛᱤᱱᱟᱹᱜ ᱮᱢ ᱮᱢᱚᱜᱼᱟ?" ᱟᱫᱚ ᱩᱱᱤ ᱦᱚᱲᱮ ᱢᱮᱱ ᱠᱮᱫᱟ, "ᱧᱟᱢ ᱞᱮᱠᱷᱟᱱ 30 ᱴᱟᱠᱟᱧ ᱮᱢᱚᱜᱼᱟ, ᱟᱨ ᱵᱟᱯᱮ ᱧᱟᱢ ᱞᱮᱠᱷᱟᱱ ᱫᱚ ᱱᱩᱭ ᱜᱤᱫᱽᱨᱟᱹ ᱛᱤᱨᱮ ᱢᱮᱱᱟᱜ ᱜᱟᱹᱭᱤᱧ ᱦᱟᱛᱟᱣᱮᱭᱟ᱾" ᱟᱫᱚ ᱠᱚ ᱢᱮᱱ ᱠᱮᱫᱟ, "ᱦᱮᱸ, ᱦᱟᱛᱟᱣᱮᱢ᱾" ᱟᱫᱚ ᱢᱟᱹᱡᱷᱤ ᱢᱮᱱ ᱠᱮᱫᱟ, "ᱫᱮᱥᱮ ᱜᱷᱚᱨ ᱛᱚᱞᱞᱟᱥᱤ ᱛᱟᱭ ᱯᱮ᱾" ᱩᱱᱨᱮ ᱚᱲᱟᱜ ᱛᱮᱠᱚ ᱵᱚᱞᱚᱭᱮᱱ ᱠᱷᱟᱱ ᱫᱚ ᱵᱷᱤᱛᱟᱹᱨ ᱨᱮ ᱜᱟᱹᱭ ᱫᱚ ᱛᱚᱞ ᱟᱠᱟᱫᱮ ᱠᱚ ᱧᱟᱢ ᱠᱮᱫᱮᱭᱟ᱾ ᱟᱫᱚ ᱩᱱᱤ ᱜᱤᱫᱽᱨᱟᱹ ᱠᱚ ᱢᱮᱛᱟ ᱫᱮᱭᱟ, "ᱪᱮᱞᱮ ᱵᱟᱹᱵᱩ, ᱱᱩᱭ ᱠᱟᱱ ᱛᱟᱢᱟᱭ?" ᱟᱫᱚᱭ ᱢᱮᱱ ᱠᱮᱫᱟ, "ᱦᱮᱸ, ᱱᱩᱭ ᱠᱟᱱ ᱜᱮᱭᱟᱭ, ᱛᱚᱵᱮ ᱢᱟ ᱤᱫᱤᱭᱮ ᱛᱟᱢ᱾" ᱟᱫᱚᱭ ᱤᱫᱤ ᱠᱮᱫᱮᱭᱟ ᱟᱨ ᱩᱱᱤ ᱦᱚᱲ ᱫᱚ 10 ᱴᱟᱠᱟ ᱠᱚ ᱰᱟᱰᱚᱢ ᱠᱮᱫᱮᱭᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾